ᱡᱮ ᱫᱤᱠᱩ ᱟᱠᱟᱱᱟ ᱦᱤᱱᱫᱩ ᱠᱚᱣᱟᱜ ᱫᱳᱞ ᱧᱮᱞ ᱠᱟᱛᱮ ᱫᱚ ᱟᱵᱚ ᱵᱟᱵᱚᱱ ᱵᱟᱦᱟ ᱟᱠᱟᱱᱟ, ᱟᱵᱚᱣᱟᱜ ᱵᱟᱦᱟ ᱧᱮᱞ ᱛᱮᱠᱚ ᱫᱳᱞ ᱟᱠᱟᱱᱟ, ᱦᱩᱭ ᱫᱟᱲᱮᱭᱟᱜᱼᱟ᱾ ᱫᱤᱠᱩᱣᱟᱜ ᱠᱟᱹᱞᱤ ᱯᱩᱡᱟᱹ ᱧᱮᱞ ᱠᱟᱛᱮ ᱫᱚ ᱟᱵᱚ ᱵᱟᱵᱚᱱ ᱥᱚᱨᱦᱟᱭ ᱠᱟᱱᱟ, ᱥᱚᱨᱦᱟᱭ ᱢᱟᱥ ᱨᱮ ᱩᱱᱠᱩ ᱠᱚ ᱠᱟᱹᱞᱤ ᱯᱩᱡᱟᱹ ᱠᱟᱱᱟ, ᱦᱩᱭ ᱫᱟᱲᱮᱭᱟᱜᱼᱟ᱾ ᱩᱱᱠᱩᱣᱟᱜ ᱫᱩᱨᱜᱟᱹ ᱯᱩᱡᱟᱹ ᱨᱮ ᱵᱟᱵᱚᱱ ᱫᱟᱸᱥᱟᱭ ᱠᱟᱱᱟ᱾ ᱯᱚᱧᱪᱚᱢᱤ ᱫᱳᱞ ᱵᱟᱝ ᱯᱟᱨᱚᱢ ᱞᱮᱱᱠᱷᱟᱱ ᱵᱟᱦᱟ ᱵᱚᱸᱜᱟ ᱵᱟᱝ ᱦᱩᱭᱩᱜᱼᱟ᱾ ᱟᱛᱳ ᱨᱮᱱ ᱵᱚᱭᱚᱥᱠᱚ ᱦᱚᱲ ᱠᱚ ᱞᱟᱹᱭ ᱜᱮᱭᱟ᱾ ᱠᱟᱛᱷᱟ ᱦᱩᱭᱩᱜ ᱠᱟᱱᱟ, ᱯᱚᱧᱪᱚᱢᱤ ᱫᱳᱞ ᱥᱮ ᱠᱩᱱᱟᱹᱢᱤ ᱫᱳᱞ, ᱩᱱᱠᱩ ᱫᱤᱠᱩ ᱥᱚᱸᱜᱮ ᱫᱳᱞ ᱯᱚᱨᱚᱵᱽ ᱥᱚᱸᱜᱮ ᱟᱵᱚᱣᱟᱜ ᱵᱟᱦᱟ ᱵᱚᱸᱜᱟ ᱨᱮᱱᱟᱜ ᱛᱩᱞᱩᱡ ᱵᱟᱹᱱᱩᱜᱼᱟ᱾ ᱢᱤᱫᱴᱟᱝ ᱠᱟᱛᱷᱟ ᱵᱚᱱ ᱵᱟᱲᱟᱭ ᱠᱟᱜ ᱢᱟ, ᱫᱳᱞ ᱯᱩᱨᱱᱤᱢᱟ, ᱫᱳᱞ ᱨᱮᱱᱟᱜ ᱵᱚᱸᱜᱟ ᱵᱩᱨᱩ ᱮᱦᱚᱵ ᱟᱠᱟᱱᱟ ᱪᱳᱭᱛᱚᱱᱱᱚ ᱫᱮᱵ, ᱩᱱᱠᱩ ᱠᱚ ᱡᱟᱣᱨᱟ ᱦᱚᱪᱚ ᱟᱠᱚᱣᱟ᱾ ᱦᱮᱸ᱾ ᱠᱟᱛᱷᱟ ᱦᱩᱭᱩᱜ ᱠᱟᱱᱟ, ᱱᱚᱣᱟ ᱫᱳᱞ ᱥᱚᱸᱜᱮ ᱟᱵᱚᱣᱟᱜ ᱵᱟᱦᱟ ᱯᱚᱨᱚᱵᱽ ᱨᱮᱱᱟᱜ ᱠᱳᱱᱳ ᱛᱩᱞᱩᱡ ᱵᱟᱹᱱᱩᱜᱼᱟ᱾ ᱱᱚᱣᱟ ᱛᱩᱞᱩᱡ ᱵᱟᱹᱱᱩᱜᱼᱟ, ᱢᱚᱛᱞᱚᱵ ᱪᱳᱭᱛᱚᱱᱱᱚ ᱫᱮᱵᱟᱜ ᱡᱟᱦᱟᱸ ᱡᱚᱱᱢᱚ ᱦᱩᱭ ᱠᱟᱱᱟ, ᱪᱳᱭᱛᱚᱱᱱᱚ ᱢᱮᱱᱟᱜ ᱫᱚ ᱛᱤᱱᱟᱹᱜ ᱫᱤᱱ ᱦᱩᱭᱱᱟ? 500 ᱵᱚᱪᱷᱚᱨ ᱦᱩᱭᱩᱜ ᱠᱟᱱᱟ᱾ ᱟᱵᱚᱣᱟᱜ ᱡᱟᱦᱟᱸ ᱵᱟᱦᱟ ᱵᱚᱸᱜᱟ ᱥᱤᱨᱡᱚᱱ ᱟᱠᱟᱱ ᱫᱚ, ᱮᱱᱛᱷᱨᱳᱯᱳᱞᱚᱡᱤᱠᱟᱞᱤ ᱠᱚᱫᱚ 60 ᱠᱷᱚᱱᱟᱜ 65 ᱵᱚᱪᱷᱚᱨ ᱞᱟᱦᱟ ᱠᱷᱚᱱᱟᱜ᱾ ᱛᱟᱦᱞᱮ 60 ᱠᱷᱚᱱᱟᱜ 65 ᱦᱟᱡᱟᱨ ᱵᱚᱪᱷᱚᱨ ᱞᱟᱦᱟ ᱠᱷᱚᱱᱟᱜ, ᱟᱨ ᱱᱩᱠᱩᱣᱟᱜ 500 ᱵᱚᱪᱷᱚᱨ ᱞᱟᱦᱟ ᱠᱷᱚᱱᱟᱜ᱾ ᱛᱟᱦᱞᱮ 500 ᱟᱨ 60 ᱦᱟᱡᱟᱨ ᱵᱚᱪᱷᱚᱨ, ᱱᱚᱣᱟ ᱨᱮᱱᱟᱜ ᱠᱚᱢᱯᱮᱭᱟᱨ ᱯᱮ ᱛᱤᱱᱟᱹᱜ ᱫᱤᱱ ᱠᱟᱱᱟ? ᱛᱟᱦᱞᱮ ᱩᱱ ᱥᱚᱢᱚᱭ ᱱᱩᱠᱩᱣᱟᱜ ᱫᱳᱞ ᱵᱟᱝ ᱛᱟᱦᱮᱸ ᱠᱟᱱᱟ, ᱟᱵᱚᱣᱟᱜ ᱠᱤ ᱵᱟᱦᱟ ᱚᱱᱟ ᱫᱳᱞ ᱚᱯᱮᱠᱠᱷᱟ ᱨᱮ ᱛᱟᱦᱮᱸ ᱠᱟᱱᱟ ᱡᱮ ᱯᱚᱧᱪᱚᱢᱤᱜᱼᱟ ᱥᱮ ᱠᱩᱱᱟᱹᱢᱤᱜᱼᱟ ᱛᱚᱵᱮ ᱵᱚᱱ ᱫᱳᱞᱚᱜᱼᱟ? ᱠᱟᱛᱷᱟ ᱢᱤᱫᱴᱟᱝ ᱵᱟᱲᱟᱭ ᱠᱟᱜ ᱫᱚᱨᱠᱟᱨᱚᱜ ᱠᱟᱱᱟ ᱡᱮ ᱫᱤᱠᱩ ᱦᱚᱯᱚᱱᱟᱜ ᱦᱤᱱᱫᱩ ᱠᱚᱣᱟᱜ ᱫᱳᱞ ᱧᱮᱞ ᱠᱟᱛᱮ ᱫᱚ ᱟᱵᱚ ᱵᱟᱵᱚᱱ ᱵᱟᱦᱟ ᱟᱠᱟᱱᱟ, ᱟᱵᱚᱣᱟᱜ ᱵᱟᱦᱟ ᱧᱮᱞ ᱛᱮᱠᱚ ᱫᱳᱞ ᱟᱠᱟᱱᱟ, ᱦᱩᱭ ᱫᱟᱲᱮᱭᱟᱜᱼᱟ᱾ ᱫᱤᱠᱩᱣᱟᱜ ᱠᱟᱹᱞᱤ ᱯᱩᱡᱟᱹ ᱧᱮᱞ ᱠᱟᱛᱮ ᱫᱚ ᱟᱵᱚ ᱵᱟᱵᱚᱱ ᱥᱚᱨᱦᱟᱭ ᱠᱟᱱᱟ, ᱠᱟᱨᱚᱱ ᱠᱟᱹᱞᱤ ᱯᱩᱡᱟᱹ ᱡᱮ ᱥᱚᱢᱚᱭ ᱪᱚᱞ ᱟᱠᱟᱱᱟ, ᱱᱚᱣᱟ ᱨᱮᱱᱟᱜ ᱟᱨᱚ ᱦᱟᱡᱟᱨ ᱦᱟᱡᱟᱨ ᱵᱚᱪᱷᱚᱨ ᱞᱟᱦᱟ ᱠᱷᱚᱱᱟᱜ, 60-65 ᱦᱟᱡᱟᱨ ᱵᱚᱪᱷᱚᱨ ᱞᱟᱦᱟ ᱠᱷᱚᱱᱟᱜ ᱱᱚᱣᱟ ᱠᱟᱹᱞᱤ ᱥᱚᱨᱦᱟᱭ ᱨᱮᱱᱟᱜ ᱟᱵᱚ ᱥᱚᱨᱦᱟᱭ ᱪᱟᱸᱫᱳ ᱢᱮᱱᱟᱜ ᱛᱟᱵᱚᱱᱟ᱾ ᱟᱵᱚᱣᱟᱜ ᱥᱚᱨᱦᱟᱭ ᱢᱟᱥ ᱨᱮ ᱩᱱᱠᱩ ᱠᱚ ᱠᱟᱹᱞᱤ ᱯᱩᱡᱟᱹ ᱠᱟᱱᱟ, ᱦᱩᱭ ᱫᱟᱲᱮᱭᱟᱜᱼᱟ᱾ ᱩᱱᱠᱩᱣᱟᱜ ᱫᱩᱨᱜᱟᱹ ᱯᱩᱡᱟᱹ ᱨᱮ ᱵᱟᱵᱚᱱ ᱫᱟᱸᱥᱟᱭ ᱠᱟᱱᱟ᱾ ᱫᱟᱸᱥᱟᱭ ᱢᱟ ᱠᱚᱝᱥᱚ ᱱᱚᱭᱚᱱ ᱟᱢᱚᱞ ᱨᱮ ᱛᱮᱭᱟᱨ ᱟᱠᱟᱱᱟ, ᱥᱮᱫᱤᱱ ᱫᱩᱨᱜᱟᱹ ᱯᱩᱡᱟᱹ ᱞᱚᱨᱰ ᱠᱞᱟᱭᱤᱵᱷ ᱟᱢᱚᱞ ᱨᱮ᱾ ᱛᱤᱱᱟᱹᱜ ᱫᱤᱱ ᱞᱚᱨᱰ ᱠᱞᱟᱭᱤᱵᱷ, ᱛᱤᱱᱟᱹᱜ ᱫᱤᱱ ᱦᱩᱭᱱᱟ? ᱱᱚᱜᱼᱚᱭ ᱛᱚ 1757 ᱥᱟᱞ ᱨᱮ ᱱᱚᱣᱟ ᱤᱭᱟᱹ ᱦᱮᱡ ᱞᱮᱱᱟ ᱠᱚ, ᱯᱚᱞᱟᱥᱤ ᱨᱮᱱᱟᱜ ᱡᱩᱫᱽᱫᱷᱚ ᱨᱮ ᱠᱟᱛᱮ ᱱᱩᱠᱩ ᱤᱝᱨᱮᱡᱽ ᱠᱚ ᱦᱮᱡ ᱮᱱᱟ᱾ ᱛᱤᱱᱟᱹᱜ ᱵᱚᱪᱷᱚᱨ ᱦᱩᱭᱱᱟ? ᱞᱚᱨᱰ ᱠᱞᱟᱭᱤᱵᱷ ᱦᱮᱡ ᱞᱮᱱᱟ ᱛᱤᱱᱟᱹᱜ? ᱛᱟᱦᱞᱮ ᱱᱤᱭᱟᱹ ᱚᱱᱟ ᱞᱟᱦᱟ ᱠᱷᱚᱱᱟᱜ ᱜᱮ ᱟᱵᱚᱣᱟᱜ ᱫᱚ ᱫᱟᱸᱥᱟᱭ ᱛᱟᱦᱮᱸ ᱠᱟᱱᱟ᱾ ᱫᱟᱸᱥᱟᱭ ᱫᱚ ᱥᱤᱨᱡᱚᱱ ᱟᱨ ᱟᱨᱟᱫᱷᱚᱱ ᱠᱟᱱ ᱛᱟᱵᱚᱱᱟ᱾ ᱥᱚᱨᱦᱟᱭ ᱫᱚ ᱟᱵᱚ ᱜᱟᱹᱭ ᱠᱟᱰᱟ ᱰᱟᱝᱨᱤ ᱠᱚ ᱱᱚᱰᱮ ᱠᱷᱚᱱ ᱢᱚᱧᱪᱚᱯᱩᱨᱤ ᱠᱷᱚᱱ ᱠᱚ ᱴᱷᱟᱹᱠᱩᱨᱮ ᱨᱟᱠᱟᱵ ᱞᱮᱫ ᱠᱚᱣᱟ, ᱞᱟᱹᱞᱤᱥ ᱞᱮᱫᱟ ᱠᱚ, ᱩᱱᱠᱩᱣᱟᱜ ᱫᱮᱵᱟ ᱥᱮᱵᱟ ᱨᱮᱱᱟᱜ ᱠᱟᱹᱢᱤ ᱦᱚᱨᱟ ᱠᱟᱱ ᱛᱟᱵᱚᱱᱟ᱾ ᱟᱵᱚ ᱵᱟᱦᱟ ᱫᱚ ᱴᱷᱟᱹᱠᱩᱨ ᱥᱤᱨᱡᱚᱱᱟᱜ ᱢᱚᱧᱪᱚᱯᱩᱨᱤ ᱡᱟᱦᱟᱸ ᱵᱚᱱ ᱞᱟᱹᱭ ᱠᱮᱫ ᱛᱟᱵᱚᱱᱟ, ᱟᱬᱜᱚ ᱞᱮᱱᱟᱭ, ᱚᱱᱟ ᱨᱮᱱᱟᱜ ᱫᱮᱵᱟ ᱥᱮᱵᱟ ᱠᱟᱱᱟ᱾ ᱟᱵᱚᱣᱟᱜ ᱠᱟᱛᱷᱟ ᱚᱸᱰᱮ ᱥᱮᱱ ᱟᱠᱟᱱᱟ, ᱩᱱᱠᱩᱣᱟᱜ ᱠᱟᱛᱷᱟ ᱚᱸᱰᱮ ᱵᱟᱝ ᱦᱩᱭ ᱠᱟᱱᱟ᱾ ᱠᱟᱡᱮ ᱚᱱᱟ ᱫᱳᱞ ᱠᱩᱱᱟᱹᱢᱤ ᱥᱚᱸᱜᱮ ᱫᱚ ᱱᱚᱣᱟ ᱨᱮᱱᱟᱜ ᱛᱩᱞᱩᱡ ᱵᱟᱹᱱᱩᱜᱼᱟ᱾ ᱫᱤᱠᱩ ᱥᱚᱸᱜᱮ ᱛᱟᱦᱮᱸ ᱛᱟᱦᱮᱸ ᱜᱮ ᱫᱤᱠᱩ ᱞᱮᱠᱟ ᱠᱟᱛᱷᱟ ᱨᱮᱵᱚᱱ, ᱢᱟᱱᱮ ᱩᱱᱠᱩ ᱵᱚᱱ ᱪᱟᱹᱭ ᱡᱩᱭ ᱠᱟᱛᱮ ᱵᱚᱱ ᱞᱟᱹᱭᱫᱟ ᱱᱚᱣᱟ ᱫᱚ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱟᱪᱪᱷᱟ᱾